ᱡᱚᱦᱟᱨ ᱯᱟᱹᱴᱷᱩᱣᱟᱹ᱾ ᱱᱤᱛᱚᱜ ᱫᱚᱵᱚᱱ ᱧᱮᱞᱟ ᱥᱮ ᱡᱟᱦᱟᱸ ᱪᱮᱯᱴᱟᱨ ᱵᱚᱱ ᱯᱟᱲᱦᱟᱣᱟ, ᱚᱱᱟ ᱫᱚ ᱦᱩᱭᱩᱜ ᱠᱟᱱᱟ ᱠᱳᱥᱴ ᱞᱟᱭᱤᱱ ᱥᱮ ᱫᱚᱨᱭᱟ ᱠᱟᱛᱟᱜᱟᱲ᱾ ᱛᱟᱦᱞᱮ ᱠᱩᱠᱞᱤ ᱫᱚ ᱱᱚᱝᱠᱟ ᱦᱩᱭᱩᱜ ᱛᱟᱵᱚᱱᱟ ᱡᱮ ᱫᱚᱨᱭᱟ ᱠᱟᱛᱟᱜᱟᱲ ᱚᱠᱟ ᱠᱚ ᱢᱮᱛᱟᱜ ᱠᱟᱱᱟ, ᱫᱚᱨᱭᱟ ᱠᱟᱛᱟᱜᱟᱲ ᱨᱮᱱᱟᱜ ᱪᱟᱱᱟᱪ ᱦᱟᱹᱴᱤᱧ ᱠᱚ ᱪᱤᱛᱟᱹᱨᱟᱱᱛᱮ ᱜᱟᱞᱚᱪ ᱛᱟᱵᱚᱱ ᱢᱮ᱾ ᱛᱟᱦᱞᱮ ᱱᱤᱭᱟᱹ ᱨᱮᱱᱟᱜ ᱦᱟᱹᱴᱤᱧ ᱫᱚ ᱱᱚᱝᱠᱟ ᱦᱩᱭᱩᱜ ᱛᱟᱵᱚᱱᱟ, 2/5 is equal to ᱪᱮᱫ ᱦᱩᱭᱩᱜ ᱠᱟᱱ ᱛᱟᱵᱚᱱᱟ? 7᱾ 2 plus 5 is equal to 7, ᱱᱚᱝᱠᱟ ᱦᱟᱹᱴᱤᱧ ᱨᱮ ᱱᱤᱭᱟᱹ ᱫᱚ ᱦᱩᱭᱩᱜᱼᱟ᱾ ᱫᱚᱨᱭᱟ ᱠᱟᱛᱟᱜᱟᱲ ᱚᱠᱟᱴᱟᱜ ᱠᱚ ᱢᱮᱛᱟᱜ ᱠᱟᱱᱟ? ᱯᱟᱪᱷᱮ ᱴᱮᱢᱵᱮᱡ ᱜᱷᱟᱴ ᱨᱮᱱᱟᱜ ᱩᱥᱩᱞ ᱦᱤᱥᱟᱹ, ᱡᱟᱦᱟᱸ ᱫᱚ ᱠᱟᱛᱟ ᱞᱟᱛᱟᱨ ᱦᱤᱸᱫᱟᱹ ᱥᱮ ᱥᱤᱢᱟᱹ ᱜᱟᱲ ᱜᱮ ᱫᱚᱨᱭᱟ ᱠᱟᱛᱟᱜᱟᱲ ᱠᱚ ᱢᱮᱛᱟᱜᱼᱟ᱾ ᱥᱮ ᱫᱚᱥᱨᱟ ᱛᱮ ᱟᱨᱦᱚᱸ ᱱᱚᱝᱠᱟ ᱢᱮᱱ ᱜᱟᱱᱚᱜᱚᱜᱼᱟ ᱡᱮ ᱟᱪᱠᱟ ᱫᱚᱨᱭᱟ ᱦᱮᱞᱠᱟᱣ ᱫᱟᱜ ᱴᱮᱢᱵᱮᱡ ᱜᱷᱟᱴ ᱛᱟᱞᱟᱛᱮ ᱵᱷᱤᱛᱨᱤ ᱥᱮ ᱛᱤᱱᱟᱹᱜ ᱥᱟᱺᱜᱤᱧᱮ ᱵᱚᱞᱚ ᱥᱮᱱ ᱫᱟᱲᱮᱭᱟᱜᱼᱟ, ᱚᱱᱟ ᱨᱮᱱᱟᱜ ᱢᱩᱪᱟᱹᱫ ᱥᱤᱢᱟᱹ ᱜᱮ ᱥᱮ ᱢᱩᱪᱟᱹᱫ ᱥᱤᱢᱟᱹ ᱵᱚᱨᱟᱵᱚᱨ ᱡᱟᱦᱟᱸ ᱜᱟᱲ ᱫᱚᱨᱭᱟ ᱠᱟᱛᱟᱜᱟᱲ ᱧᱩᱛᱩᱢ ᱛᱮ ᱢᱮᱱ ᱜᱟᱱᱚᱜᱼᱟ᱾ ᱡᱟᱦᱟᱸ ᱫᱚ ᱫᱚᱨᱭᱟ ᱥᱚᱝᱜᱷᱟ ᱟᱨ ᱫᱚᱨᱭᱟ ᱠᱟᱛᱟᱜᱟᱲ ᱢᱩᱫᱽ ᱨᱮᱱᱟᱜ ᱥᱤᱢᱟᱹ ᱜᱮ ᱦᱩᱭᱩᱜ ᱠᱟᱱᱟ ᱫᱚᱨᱭᱟ ᱠᱟᱛᱟᱜᱟᱲ᱾ ᱟᱨ ᱱᱤᱭᱟᱹ ᱜᱮ ᱦᱩᱭᱩᱜ ᱠᱟᱱᱟ ᱫᱚᱨᱭᱟ ᱥᱮᱫ ᱨᱮᱱᱟᱜ ᱥᱮ ᱫᱚᱨᱭᱟ ᱥᱚᱝᱜᱷᱟ ᱨᱮᱱᱟᱜ ᱢᱩᱪᱟᱹᱫ ᱥᱤᱢᱟᱹ᱾ ᱛᱟᱦᱞᱮ ᱦᱟᱹᱴᱤᱧ ᱠᱚᱵᱚᱱ ᱧᱮᱞᱟ᱾ ᱱᱤᱭᱟᱹ ᱫᱚᱨᱭᱟ ᱠᱟᱛᱟᱜᱟᱲ ᱫᱚ ᱯᱮ ᱨᱚᱠᱚᱢ ᱪᱟᱱᱟᱪ ᱛᱮ ᱦᱟᱹᱴᱤᱧ ᱢᱮᱱᱟᱜ ᱟᱠᱟᱫᱟ᱾ ᱛᱟᱦᱞᱮ ᱯᱟᱹᱦᱤᱞ ᱦᱟᱹᱴᱤᱧ ᱫᱚ ᱦᱩᱭᱩᱜ ᱠᱟᱱᱟ ᱪᱮᱫ? ᱜᱚᱲᱦᱚᱱ ᱞᱮᱠᱟᱛᱮ᱾ ᱫᱚᱥᱟᱨᱟᱜ ᱫᱚ ᱦᱩᱭᱩᱜ ᱠᱟᱱᱟ ᱫᱚᱨᱭᱟ ᱠᱷᱚᱱ ᱥᱮ ᱫᱚᱨᱭᱟ ᱪᱮᱛᱟᱱ ᱠᱷᱚᱱ ᱩᱥᱩᱞ ᱞᱮᱠᱟᱛᱮ᱾ ᱛᱮᱥᱟᱨᱟᱜ ᱫᱚ ᱦᱩᱭᱩᱜ ᱠᱟᱱᱟ ᱫᱚᱨᱭᱟ ᱞᱮᱠᱟᱛᱮ᱾ ᱛᱟᱦᱞᱮ ᱟᱵᱚᱣᱟᱜ ᱪᱮᱯᱴᱟᱨ ᱨᱮᱫᱚ ᱢᱤᱫᱴᱮᱱ ᱜᱮ ᱢᱮᱱᱟᱜ ᱠᱟᱫᱟ ᱜᱚᱲᱦᱚᱱ ᱞᱮᱠᱟᱛᱮ, ᱟᱨ ᱫᱚᱨᱭᱟ ᱠᱷᱚᱱ ᱥᱮ ᱫᱚᱨᱭᱟ ᱪᱮᱛᱟᱱ ᱠᱷᱚᱱ ᱩᱥᱩᱞ ᱞᱮᱠᱟᱛᱮ ᱟᱨ ᱫᱚᱨᱭᱟ, ᱚᱱᱟᱠᱤᱱ ᱪᱟᱱᱟᱪ ᱫᱚ ᱟᱵᱚᱣᱟᱜ ᱥᱤᱞᱮᱵᱟᱥ ᱨᱮᱫᱚ ᱵᱟᱹᱱᱩᱜᱼᱟ᱾ ᱛᱟᱦᱞᱮ ᱟᱵᱚᱣᱟᱜ ᱥᱤᱞᱮᱵᱟᱥ ᱨᱮᱫᱚ ᱚᱠᱟᱴᱟᱜ ᱢᱮᱱᱟᱜ ᱠᱟᱫᱟ? ᱜᱚᱲᱦᱚᱱ ᱞᱮᱠᱟᱛᱮ᱾ ᱱᱤᱭᱟᱹ ᱜᱚᱲᱦᱚᱱ ᱞᱮᱠᱟᱛᱮ ᱱᱤᱭᱟᱹᱴᱟᱜ ᱨᱤᱜᱽ ᱵᱚᱱ ᱯᱟᱲᱦᱟᱣᱟ ᱥᱮ ᱱᱤᱭᱟᱹ ᱪᱟᱱᱟᱪ ᱜᱮᱵᱚᱱ ᱯᱟᱲᱦᱟᱣᱟ᱾ ᱛᱟᱦᱞᱮ ᱜᱚᱲᱦᱚᱱ ᱞᱮᱠᱟᱛᱮ ᱥᱮ ᱱᱤᱭᱟᱹ ᱟᱵᱚ 12 ᱪᱟᱱᱟᱪ ᱨᱮᱫᱚ ᱱᱤᱭᱟᱹ ᱜᱚᱲᱦᱚᱱ ᱞᱮᱠᱟᱛᱮ ᱨᱮᱱᱟᱜ ᱜᱮ ᱪᱟᱱᱟᱪ ᱵᱚᱱ ᱯᱟᱲᱦᱟᱣᱟ᱾ ᱛᱟᱦᱞᱮ ᱜᱚᱲᱦᱚᱱ ᱞᱮᱠᱟᱛᱮ ᱫᱚᱨᱭᱟ ᱠᱟᱛᱟᱜᱟᱲ ᱫᱚ ᱯᱩᱱ ᱨᱚᱠᱚᱢ ᱛᱮ ᱦᱟᱹᱴᱤᱧᱚᱜ ᱠᱟᱱᱟ᱾ ᱛᱟᱦᱞᱮ ᱯᱟᱹᱦᱤᱞ ᱦᱟᱹᱴᱤᱧ ᱫᱚ ᱦᱩᱭᱩᱜ ᱠᱟᱱᱟ ᱪᱮᱫ? ᱩᱱᱩᱢ ᱫᱚᱨᱭᱟ ᱠᱟᱛᱟᱜᱟᱲ᱾ ᱫᱚᱥᱟᱨᱟᱜ ᱫᱚ ᱦᱩᱭᱩᱜ ᱩᱱᱩᱢ ᱫᱚᱨᱭᱟ ᱠᱟᱛᱟᱜᱟᱲ, ᱡᱟᱦᱟᱸ ᱫᱚ ᱥᱟᱵᱢᱟᱨᱡᱽ ᱠᱳᱥᱴᱞᱟᱭᱤᱱ᱾ ᱫᱚᱥᱟᱨᱟᱜ ᱫᱚ ᱦᱩᱭᱩᱜ ᱠᱟᱱᱟ ᱩᱴ ᱩᱴᱩ ᱠᱟᱛᱟᱜᱟᱲ, ᱮᱢᱟᱨᱡᱽ ᱠᱳᱥᱴᱞᱟᱭᱤᱱ᱾ ᱛᱮᱥᱟᱨᱟᱜ ᱫᱚ ᱦᱩᱭᱩᱜ ᱠᱟᱱᱟ ᱡᱚᱯᱲᱟᱣ ᱠᱟᱛᱟᱜᱟᱲ, ᱠᱚᱢᱯᱟᱣᱩᱱᱰ ᱠᱳᱥᱴᱞᱟᱭᱤᱱ᱾ ᱯᱩᱱᱟᱜ ᱫᱚ ᱦᱩᱭᱩᱜ ᱠᱟᱱᱟ ᱞᱩᱴᱷᱩ ᱠᱟᱛᱟᱜᱟᱲ, ᱱᱤᱭᱩᱴᱨᱟᱞ ᱠᱳᱥᱴᱞᱟᱭᱤᱱ᱾ ᱛᱟᱦᱞᱮ ᱱᱤᱛᱚᱜ ᱫᱚᱵᱚᱱ ᱧᱮᱞᱟ ᱩᱱᱩᱢᱟᱱ ᱫᱚᱨᱭᱟ ᱠᱟᱛᱟᱜᱟᱲ, ᱥᱟᱵᱢᱟᱨᱡᱽ ᱠᱳᱥᱴᱞᱟᱭᱤᱱ᱾ ᱛᱟᱦᱞᱮ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱡᱚᱠᱷᱚᱱ ᱚᱛ ᱞᱟᱲᱟᱜᱼᱟ ᱥᱮ ᱚᱛ ᱞᱟᱲᱟᱣ ᱠᱟᱠᱷᱟᱱᱟᱜ ᱛᱮ ᱫᱚᱨᱭᱟ ᱥᱚᱝᱜᱷᱟ ᱴᱚᱴᱷᱟ ᱞᱟᱹᱸᱫᱩᱵᱚᱜᱼᱟ ᱥᱮ ᱟᱨᱮᱞ ᱞᱮ ᱠᱟᱠᱷᱟᱱᱟᱜ ᱛᱮ ᱫᱚᱨᱭᱟ ᱚᱛ ᱦᱟᱥᱟ ᱥᱮ ᱫᱚᱨᱭᱟ ᱫᱟᱜ ᱪᱮᱛᱟᱱ ᱥᱮᱫ ᱨᱟᱠᱟᱵᱼᱟ ᱥᱮ ᱵᱟᱹᱲᱛᱤᱜᱼᱟ, ᱩᱱ ᱡᱚᱠᱷᱚᱱ ᱫᱚᱨᱭᱟ ᱥᱚᱝᱜᱷᱟ ᱴᱚᱴᱷᱟ ᱫᱟᱜ ᱛᱮ ᱪᱤᱠᱟᱹᱜᱼᱟ? ᱯᱮᱨᱮᱡᱚᱜᱼᱟ᱾ ᱟᱨ ᱫᱚᱨᱭᱟ ᱨᱮᱱᱟᱜ ᱦᱤᱥᱟᱹ ᱞᱮᱠᱷᱟ ᱟᱛᱟᱨᱮᱱ ᱜᱮ᱾ ᱚᱱᱟᱜᱮ ᱩᱱᱩᱢᱟᱱ ᱫᱚᱨᱭᱟ ᱠᱟᱛᱟᱜᱟᱲ ᱠᱚ ᱥᱮ ᱥᱟᱵᱢᱟᱨᱡᱽ ᱠᱳᱥᱴᱞᱟᱭᱤᱱ ᱠᱚ ᱢᱮᱛᱟᱜᱼᱟ᱾ ᱡᱮᱞᱮᱠᱟ ᱥᱤᱧᱚᱛ ᱨᱮᱱᱟᱜ ᱜᱩᱡᱽᱨᱟᱴ ᱫᱚᱨᱭᱟ ᱥᱚᱝᱜᱷᱟ ᱵᱷᱟᱵᱽᱱᱚᱜᱚᱨ ᱠᱷᱚᱱ ᱵᱟᱞᱥᱟᱨ ᱫᱷᱟᱹᱵᱤᱡ ᱠᱷᱟᱢᱵᱟᱛ ᱡᱚᱜᱚ ᱫᱚᱨᱭᱟ ᱫᱚᱨᱭᱟ ᱥᱚᱝᱜᱷᱟ ᱚᱱᱩᱢᱟᱱ ᱫᱚᱨᱭᱟ ᱠᱟᱛᱟᱜᱟᱲ ᱥᱚᱫᱚᱨ ᱟᱠᱟᱱᱟ᱾ ᱚᱱᱟ ᱵᱟᱫ ᱠᱟᱛᱮ ᱨᱮᱦᱚᱸ ᱠᱚᱝᱠᱚᱱ ᱟᱨ ᱢᱟᱞᱟᱵᱟᱨ ᱫᱚᱨᱭᱟ ᱠᱟᱛᱟᱜᱟᱲ ᱦᱚᱸ ᱱᱚᱝᱠᱟᱱ ᱚᱱᱩᱢᱟᱱ ᱫᱚᱨᱭᱟ ᱠᱟᱛᱟᱜᱟᱲ ᱨᱮ ᱧᱮᱞ ᱧᱟᱢᱚᱜᱼᱟ᱾ ᱱᱤᱭᱟᱹ ᱨᱮᱱᱟᱜ ᱪᱟᱹᱨᱤᱛ ᱵᱚᱱ ᱧᱮᱞᱟ᱾ ᱱᱤᱭᱟᱹ ᱨᱮᱱᱟᱜ ᱪᱟᱹᱨᱤᱛ ᱫᱚ ᱦᱩᱭᱩᱜ ᱠᱟᱱᱟ, ᱯᱟᱹᱦᱤᱞᱟᱜ ᱫᱚ ᱠᱟᱛᱟᱜᱟᱲ ᱨᱟᱹᱯᱩᱫ ᱟᱱ ᱦᱩᱭᱩᱜᱼᱟ᱾ ᱫᱚᱥᱟᱨᱟᱜ ᱫᱚ ᱦᱩᱭᱩᱜ ᱠᱟᱱᱟ ᱱᱟᱹᱭ ᱟᱨ ᱟᱨᱮᱞ ᱥᱟᱜᱟᱲ ᱫᱚᱨᱭᱟ ᱫᱷᱟᱥᱱᱟ ᱫᱚᱨᱭᱟ ᱨᱮᱱᱟᱜ ᱦᱤᱥᱟᱹᱭ ᱞᱮᱠᱷᱟ ᱟᱛᱟᱨᱚᱜᱼᱟ᱾ ᱛᱮᱥᱟᱨᱟᱜ ᱫᱚ ᱦᱩᱭᱩᱜ ᱠᱟᱱᱟ ᱰᱟᱹᱰᱩ ᱰᱷᱤᱯ ᱯᱩᱥᱟᱹᱲᱚᱜᱼᱟ᱾ ᱯᱩᱱᱟᱜ ᱫᱚ ᱦᱩᱭᱩᱜ ᱠᱟᱱᱟ ᱵᱷᱤᱛᱨᱤ ᱦᱤᱥᱟᱹ ᱛᱮᱭᱟᱨᱚᱜᱼᱟ᱾ ᱢᱚᱬᱮᱭᱟᱜ ᱫᱚ ᱦᱩᱭᱩᱜ ᱠᱟᱱᱟ ᱮᱴᱮᱫ ᱵᱟᱸᱫᱷ ᱛᱮᱭᱟᱨᱚᱜᱼᱟ, ᱡᱚᱜᱚ ᱵᱟᱸᱫᱮᱞᱟ ᱛᱮᱭᱟᱨᱚᱜᱼᱟ, ᱡᱩᱞᱟ ᱮᱢᱟᱱ ᱠᱚ ᱛᱮᱭᱟᱨᱚᱜᱼᱟ᱾ ᱱᱤᱭᱟᱹ ᱨᱮᱱᱟᱜ ᱪᱟᱱᱟᱪ ᱦᱟᱹᱴᱤᱧ ᱟᱵᱟᱨ ᱢᱮᱱᱟᱜ ᱟᱠᱟᱫᱟ᱾ ᱛᱟᱦᱞᱮ ᱚᱱᱩᱢᱟᱱ ᱫᱚᱨᱭᱟ ᱠᱟᱛᱟᱜᱟᱲ ᱨᱮᱭᱟᱜ ᱟᱵᱟᱨ ᱵᱟᱨ ᱞᱮᱠᱟᱱ ᱪᱟᱱᱟᱪ ᱦᱟᱹᱴᱤᱧ ᱢᱮᱱᱟᱜ ᱟᱠᱟᱫᱟ᱾ ᱛᱟᱦᱞᱮ ᱚᱱᱟ ᱠᱤᱱ ᱫᱚ ᱚᱠᱟ ᱠᱤᱱ ᱦᱩᱭᱩᱜ ᱠᱟᱱᱟ? ᱚᱱᱟ ᱫᱚ ᱦᱩᱭᱩᱜ ᱠᱟᱱᱟ ᱩᱱᱩᱢ ᱩᱥᱩᱞ ᱫᱚᱨᱭᱟ ᱠᱟᱛᱟᱜᱟᱲ, ᱫᱚᱥᱟᱨᱟᱜ ᱫᱚ ᱦᱩᱭᱩᱜ ᱠᱟᱱᱟ ᱩᱱᱩᱢ ᱛᱟᱯᱚᱞ ᱫᱚᱨᱭᱟ ᱠᱟᱛᱟᱜᱟᱲ᱾ ᱛᱟᱦᱞᱮ ᱯᱟᱹᱦᱤᱞᱟᱜ ᱵᱚᱱ ᱧᱮᱞᱟ, ᱩᱱᱩᱢ ᱩᱥᱩᱞ ᱫᱚᱨᱭᱟ ᱠᱟᱛᱟᱜᱟᱲ ᱵᱚᱱ ᱧᱮᱞᱟ᱾ ᱡᱟᱦᱟᱱ ᱩᱥᱩᱞ ᱴᱟᱺᱰᱤ ᱫᱷᱟᱹᱥᱩᱲ ᱠᱟᱠᱷᱟᱱᱟᱜ ᱛᱮ ᱥᱮ ᱫᱚᱨᱭᱟ ᱫᱟᱜ ᱵᱟᱹᱲᱛᱤ ᱠᱟᱠᱷᱟᱱᱟᱜ ᱛᱮ ᱩᱱᱩᱢ ᱞᱮᱱᱠᱷᱟᱱ, ᱩᱱ ᱡᱚᱠᱷᱚᱡ ᱚᱸᱰᱮ ᱫᱚ ᱩᱱᱩᱢᱟᱱ ᱩᱥᱩᱞ ᱫᱚᱨᱭᱟ ᱠᱟᱛᱟᱜᱟᱲ ᱵᱩᱥᱩᱨᱚᱜᱼᱟ᱾ ᱱᱤᱭᱟᱹ ᱩᱱᱩᱢ ᱩᱥᱩᱞ ᱫᱚᱨᱭᱟ ᱠᱟᱛᱟᱜᱟᱲ ᱟᱵᱟᱨ ᱯᱮ ᱨᱚᱠᱚᱢ ᱪᱟᱱᱟᱪ ᱛᱮ ᱦᱟᱹᱴᱤᱧ ᱟᱠᱟᱱᱟ᱾ ᱯᱟᱹᱦᱤᱞᱟᱜ ᱫᱚ ᱦᱩᱭᱩᱜ ᱠᱟᱱᱟ ᱨᱤᱭᱟ ᱫᱚᱨᱭᱟ ᱠᱟᱛᱟᱜᱟᱲ᱾ ᱛᱟᱦᱞᱮ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱚᱠᱟ ᱚᱠᱟ ᱴᱚᱴᱷᱟ ᱵᱩᱨᱩ ᱥᱤᱨᱟᱹ ᱛᱮ ᱥᱮ ᱵᱩᱨᱩ ᱠᱚᱛᱮ ᱥᱮ ᱵᱩᱨᱩ ᱥᱤᱨᱟᱹ ᱠᱚᱛᱮ ᱥᱮ ᱩᱱᱠᱩ ᱠᱚᱣᱟᱜ ᱛᱟᱞᱟᱨᱮ ᱱᱟᱹᱭ ᱥᱚᱝᱜᱷᱟ ᱠᱚ ᱫᱚᱨᱭᱟ ᱠᱟᱛᱟᱜᱟᱲ ᱥᱟᱶ ᱯᱟᱱᱛᱤ ᱯᱟᱱᱛᱤ ᱛᱮ ᱥᱮ ᱥᱤᱫᱩᱯ ᱛᱮ ᱛᱟᱦᱮᱸ ᱞᱮᱱᱠᱷᱟᱱ ᱥᱮ ᱛᱟᱦᱮᱱᱟ, ᱱᱚᱝᱠᱟᱱᱟᱜ ᱫᱚᱨᱭᱟ, ᱱᱚᱝᱠᱟᱱᱟᱜ ᱠᱟᱛᱟᱜᱟᱲ ᱦᱤᱥᱟᱹ ᱩᱱᱩᱢ ᱠᱟᱛᱮ ᱥᱮ ᱩᱱᱩᱢ ᱞᱮᱱᱠᱷᱟᱱ ᱚᱱᱟᱜᱮ ᱨᱮᱭᱟ ᱠᱟᱛᱟᱜᱟᱲ ᱥᱮ ᱨᱮᱭᱟ ᱠᱳᱥᱴ ᱞᱟᱭᱤᱱ ᱠᱚ ᱢᱮᱛᱟᱜᱼᱟ᱾ ᱡᱮᱞᱮᱠᱟ ᱟᱭᱟᱨᱞᱮᱱᱰ ᱨᱮᱱᱟᱜ ᱮᱛᱚᱢ ᱯᱟᱪᱷᱮ ᱫᱚᱨᱭᱟ ᱠᱟᱛᱟᱜᱟᱲ᱾ ᱱᱤᱭᱟᱹ ᱨᱮᱱᱟᱜ ᱪᱤᱨᱤᱛ ᱫᱚᱵᱚᱱ ᱧᱮᱞ ᱮᱫᱟ᱾ ᱱᱤᱭᱟᱹ ᱨᱮᱱᱟᱜ ᱪᱤᱨᱤᱛ ᱫᱚ ᱦᱩᱭᱩᱜ ᱠᱟᱱᱟ ᱵᱩᱨᱩ ᱥᱤᱨᱟᱹ ᱥᱮ ᱵᱩᱨᱩ ᱪᱩᱲᱟᱹ ᱫᱚᱨᱭᱟ ᱠᱟᱛᱟᱜᱟᱲ ᱥᱟᱶ ᱯᱟᱥᱮᱨᱮ ᱥᱮ ᱥᱤᱫᱩᱯ ᱛᱮᱦᱚᱸᱭ ᱛᱟᱦᱮᱱᱟ᱾ ᱫᱚᱥᱟᱨᱟᱜ ᱫᱚ ᱦᱩᱭᱩᱜ ᱠᱟᱱᱟ ᱱᱟᱹᱭ ᱥᱮ ᱥᱚᱝᱜᱷᱟ ᱛᱟᱞᱟᱛᱮ ᱫᱚᱨᱭᱟ ᱠᱟᱛᱟᱜᱟᱲ ᱯᱷᱟᱱᱮᱞ ᱞᱮᱠᱟ ᱠᱷᱟᱸᱡ ᱮ ᱛᱮᱭᱟᱨᱟ, ᱡᱟᱦᱟᱸ ᱠᱚᱫᱚ ᱜᱟᱹᱦᱤᱨ ᱥᱮ ᱯᱟᱥᱱᱟᱣ ᱴᱚᱴᱷᱟᱠᱤᱭᱟᱹ ᱥᱮᱡ ᱯᱟᱞᱮᱱ ᱛᱷᱚᱲᱟ ᱤᱫᱤᱜᱼᱟ᱾ ᱛᱮᱥᱟᱨᱟᱜ ᱫᱚ ᱦᱩᱭᱩᱜ ᱠᱟᱱᱟ ᱵᱩᱨᱩ ᱥᱤᱨᱟᱹ ᱦᱤᱞᱟᱹᱣᱟᱱ ᱦᱤᱥᱟᱹ, ᱡᱟᱦᱟᱸ ᱫᱚ ᱥᱯᱟᱨ ᱠᱚ ᱢᱮᱛᱟᱜ ᱠᱟᱱᱟ᱾ ᱚᱱᱟ ᱦᱤᱞᱟᱹᱣᱟᱱ ᱦᱤᱥᱟᱹ ᱥᱯᱟᱨ ᱵᱩᱥᱟᱹᱲᱚᱜᱼᱟ᱾ ᱟᱨ ᱩᱱᱩᱢᱟᱱ ᱥᱚᱝᱜᱷᱟ ᱠᱚᱫᱚ ᱱᱟᱱᱦᱟᱣᱟᱱ ᱡᱚᱜᱚ ᱫᱚᱨᱭᱟ ᱞᱮᱠᱟᱛᱮ ᱴᱷᱟᱶᱮᱱ ᱜᱮ᱾ ᱫᱚᱥᱟᱨᱟᱜ ᱦᱟᱹᱴᱤᱧ ᱵᱚᱱ ᱧᱮᱞᱟ᱾ ᱫᱚᱥᱟᱨᱟᱜ ᱦᱟᱹᱴᱤᱧ ᱫᱚ ᱦᱩᱭᱩᱜ ᱠᱟᱱᱟ ᱯᱷᱤᱭᱚᱨᱰ ᱫᱚᱨᱭᱟ ᱠᱟᱛᱟᱜᱟᱲ᱾ ᱟᱨᱮᱞ ᱴᱚᱴᱷᱟᱠᱤᱭᱟᱹ ᱵᱩᱨᱩ ᱚᱛ ᱢᱩᱴᱷᱟᱹᱱ ᱫᱚᱨᱭᱟ ᱥᱚᱝᱜᱷᱟ ᱴᱚᱴᱷᱟᱨᱮ ᱫᱚᱨᱭᱟ ᱩᱱᱩᱢ ᱞᱮᱱᱠᱷᱟᱱ ᱡᱟᱦᱟᱸ ᱱᱟᱱᱦᱟ ᱟᱨ ᱜᱟᱹᱦᱤᱨ ᱠᱷᱟᱹᱲᱤ ᱞᱮᱠᱟᱱ ᱫᱚᱨᱭᱟ ᱠᱟᱛᱟᱜᱟᱲ ᱥᱤᱨᱡᱟᱹᱜᱼᱟ ᱥᱮ ᱵᱩᱥᱟᱹᱲᱚᱜᱼᱟ, ᱚᱱᱟᱜᱮ ᱯᱷᱤᱭᱚᱨᱰ ᱠᱚ ᱢᱮᱛᱟᱜ ᱠᱟᱱᱟ᱾ ᱡᱮᱞᱮᱠᱟ ᱱᱚᱨᱣᱮ, ᱥᱩᱭᱰᱮᱱ, ᱥᱠᱚᱴᱞᱮᱱᱰ ᱨᱮᱱᱟᱜ ᱯᱟᱪᱷᱮ ᱦᱤᱥᱟᱹ, ᱟᱞᱟᱥᱠᱟ ᱨᱮᱱᱟᱜ ᱯᱷᱤᱭᱚᱨᱰ ᱫᱚᱨᱭᱟ ᱠᱟᱛᱟᱜᱟᱲ ᱧᱮᱞ ᱧᱟᱢᱚᱜᱼᱟ᱾ ᱱᱤᱭᱟᱹ ᱨᱮᱱᱟᱜ ᱪᱟᱹᱨᱤᱛ ᱫᱚ ᱪᱮᱫ ᱞᱮᱠᱟᱱᱟᱜ ᱠᱟᱱᱟ? ᱱᱤᱭᱟᱹ ᱨᱮᱱᱟᱜ ᱯᱟᱹᱦᱤᱞ ᱪᱟᱹᱨᱤᱛ ᱫᱚ ᱦᱩᱭᱩᱜ ᱠᱟᱱᱟ ᱟᱨᱮᱞ ᱥᱟᱜᱟᱲ ᱜᱷᱟᱥᱟᱣ ᱠᱟᱠᱷᱟᱱᱟᱜ ᱛᱮ ᱵᱩᱥᱟᱹᱲᱟᱜ ᱤᱝᱨᱮᱡᱤ ᱟᱹᱲᱟᱹ U ᱢᱩᱴᱷᱟᱹᱱᱟᱱ ᱫᱷᱟᱥᱱᱟ ᱥᱮ ᱥᱚᱝᱜᱷᱟ ᱩᱱᱩᱢ ᱠᱟᱛᱮ ᱯᱷᱤᱭᱚᱰ ᱵᱩᱥᱟᱹᱲᱚᱜᱼᱟ᱾ ᱚᱱᱟᱛᱮ ᱱᱤᱭᱟᱹ ᱫᱚ ᱱᱟᱱᱦᱟ ᱜᱮ ᱟᱨ ᱵᱟᱱᱟᱨ ᱟᱲᱮ ᱟᱹᱰᱤ ᱜᱮ ᱥᱤᱫᱩᱯ ᱦᱩᱭᱩᱜᱼᱟ᱾ ᱫᱚᱥᱟᱨᱟᱜ ᱫᱚ ᱦᱩᱭᱩᱜ ᱠᱟᱱᱟ ᱫᱟᱜ ᱨᱮᱱᱟᱜ ᱜᱟᱹᱦᱤᱨ ᱯᱷᱤᱭᱚᱰ ᱨᱮᱱᱟᱜ ᱵᱷᱤᱛᱟᱹᱨ ᱱᱟᱠᱷᱟ ᱵᱟᱹᱲᱛᱤ ᱜᱮ ᱦᱩᱭᱩᱜᱼᱟ ᱥᱮ ᱛᱟᱦᱮᱱᱟ, ᱫᱚᱨᱭᱟ ᱥᱮᱡ ᱫᱚ ᱠᱚᱢ ᱜᱮ ᱛᱟᱦᱮᱱᱟ᱾ ᱛᱮᱥᱟᱨᱟᱜ ᱫᱚ ᱦᱩᱭᱩᱜ ᱠᱟᱱᱟ ᱫᱚᱨᱭᱟ ᱥᱚᱝᱜᱷᱟ ᱟᱨᱮᱞ ᱥᱟᱜᱟᱲ ᱨᱮᱱᱟᱜ ᱢᱩᱪᱟᱹᱫ ᱟᱲᱮ ᱟᱲᱮ ᱨᱮ, ᱡᱟᱦᱟᱸ ᱫᱚ ᱜᱨᱟᱵᱷᱚ ᱨᱮᱠᱷᱟ ᱥᱮ ᱪᱩᱨᱩᱡ ᱯᱟᱭᱲᱮ ᱵᱩᱥᱟᱹᱲᱚᱜᱼᱟ᱾ ᱚᱱᱟᱛᱮ ᱱᱚᱝᱠᱟᱱᱟᱜ ᱚᱛ ᱢᱩᱴᱷᱟᱹᱱ ᱥᱮ ᱚᱛ ᱢᱩᱴᱷᱟᱹᱱ ᱩᱱᱩᱢ ᱠᱟᱛᱮ ᱯᱷᱤᱭᱚᱰ ᱨᱮᱱᱟᱜ ᱥᱚᱫᱚᱨ ᱨᱮ ᱟᱭᱢᱟ ᱜᱟᱱ ᱰᱟᱹᱰᱩ ᱰᱷᱤᱯ ᱥᱤᱨᱡᱟᱹᱜᱼᱟ᱾ ᱯᱩᱱᱟᱜ ᱫᱚ ᱦᱩᱭᱩᱜ ᱠᱟᱱᱟ ᱟᱨᱮᱞ ᱥᱟᱜᱟᱲ ᱵᱩᱥᱟᱹᱲ, ᱟᱨᱮᱞ ᱥᱟᱜᱟᱲ ᱛᱮ ᱵᱩᱥᱟᱹᱲᱟ ᱡᱷᱤᱞᱟᱹᱣᱟᱱ ᱥᱚᱝᱜᱷᱟ, ᱞᱟᱣᱮᱨᱟᱱ ᱥᱯᱟᱨ ᱮᱢᱟᱱ ᱯᱷᱤᱭᱚᱰ ᱠᱟᱛᱟᱜᱟᱲ ᱧᱮᱞ ᱧᱟᱢᱚᱜᱼᱟ ᱥᱮ ᱛᱟᱦᱮᱱᱟ᱾ ᱛᱮᱥᱟᱨᱟᱜ ᱫᱚ ᱦᱩᱭᱩᱜ ᱠᱟᱱᱟ ᱰᱟᱞᱢᱮᱥᱤᱭᱟᱱ ᱫᱚᱨᱭᱟ ᱠᱟᱛᱟᱜᱟᱲ᱾ ᱡᱚᱠᱷᱚᱱ ᱥᱚᱝᱜᱷᱟ ᱠᱚ ᱟᱲᱮ ᱨᱮ ᱡᱟᱦᱟᱸ ᱴᱚᱴᱷᱟ ᱦᱤᱥᱟᱹ ᱥᱮ ᱴᱮᱸᱵᱮᱡ ᱜᱟᱲ ᱥᱩᱡᱷᱤ ᱛᱮ ᱵᱩᱨᱩ ᱥᱤᱨᱟᱹ ᱥᱮ ᱵᱩᱨᱩ ᱠᱚ ᱯᱟᱥᱱᱟᱜᱼᱟ ᱟᱨ ᱚᱱᱠᱟᱱᱟᱜ ᱵᱩᱨᱩ ᱴᱚᱴᱷᱟ ᱠᱚ ᱨᱮᱱᱟᱜ ᱱᱟᱥᱮ ᱦᱤᱥᱟᱹ ᱫᱚᱨᱭᱟ ᱛᱮ ᱩᱱᱩᱢ ᱞᱮᱱᱠᱷᱟᱡ ᱡᱟᱦᱟᱸ ᱥᱚᱝᱜᱷᱟ ᱜᱟᱲ ᱛᱮᱭᱟᱨᱚᱜᱼᱟ, ᱚᱱᱟᱜᱮ ᱰᱟᱞᱢᱮᱥᱤᱭᱟᱱ ᱫᱚᱨᱭᱟ ᱠᱟᱛᱟᱜᱟᱲ ᱠᱚ ᱢᱮᱛᱟᱜᱼᱟ᱾ ᱡᱮᱞᱮᱠᱟ ᱥᱮᱫᱟᱭᱟᱜ ᱡᱩᱜᱳᱥᱞᱟᱵᱷᱤᱭᱟ ᱚᱰᱨᱤᱭᱟᱴᱤᱠ ᱚᱜᱚᱢ ᱫᱚᱨᱭᱟ ᱟᱲᱮ ᱠᱚᱨᱮᱱᱟᱜ ᱰᱟᱞᱢᱮᱥᱤᱭᱟᱱ ᱴᱚᱴᱷᱟ ᱱᱚᱝᱠᱟᱱᱟᱜ ᱫᱚᱨᱭᱟ ᱠᱟᱛᱟᱜᱟᱲ ᱧᱮᱞ ᱧᱟᱢᱚᱜᱼᱟ᱾ ᱚᱱᱟᱜᱮ ᱰᱟᱞᱢᱮᱥᱤᱭᱟᱱ ᱫᱚᱨᱭᱟ ᱠᱟᱛᱟᱜᱟᱲ ᱠᱚ ᱢᱮᱛᱟᱜᱼᱟ᱾ ᱱᱤᱭᱟᱹ ᱨᱮᱱᱟᱜ ᱪᱟᱹᱨᱤᱛ ᱵᱚᱱ ᱧᱮᱞᱟ᱾ ᱱᱤᱭᱟᱹ ᱨᱮᱱᱟᱜ ᱯᱟᱹᱦᱤᱞ ᱪᱟᱹᱨᱤᱛ ᱫᱚ ᱦᱩᱭᱩᱜ ᱠᱟᱱᱟ, ᱥᱚᱝᱜᱷᱟ ᱟᱲᱮ ᱨᱮ ᱵᱩᱨᱩ ᱥᱤᱨᱟᱹ ᱥᱮ ᱵᱩᱨᱩ ᱠᱚ ᱫᱚᱨᱭᱟ ᱜᱟᱲ ᱥᱩᱡᱷᱤ ᱛᱮ ᱯᱟᱥᱱᱟᱣ ᱛᱟᱦᱮᱱᱟ᱾ ᱟᱨ ᱚᱱᱟ ᱠᱚ ᱵᱷᱤᱛᱟᱹᱨ ᱨᱮ ᱡᱟᱦᱟᱸ ᱜᱷᱩᱴᱩ ᱱᱟᱠᱷᱟ ᱥᱮᱫ ᱯᱚᱨ ᱯᱚᱨ ᱥᱟᱡᱟᱣ ᱛᱟᱦᱮᱱᱟ᱾ ᱫᱚᱥᱟᱨ ᱫᱚ ᱦᱩᱭᱩᱜ ᱠᱟᱱᱟ, ᱵᱩᱨᱩ ᱥᱤᱨᱟᱹ ᱥᱮ ᱵᱩᱨᱩ ᱨᱮᱱᱟᱜ ᱛᱟᱞᱟ ᱥᱚᱝᱜᱷᱟ ᱠᱚᱫᱚ ᱫᱟᱜ ᱛᱮ ᱯᱮᱨᱮᱡ ᱛᱟᱦᱮᱱᱟ᱾ ᱟᱨ ᱵᱩᱨᱩ ᱥᱮ ᱵᱩᱨᱩ ᱥᱤᱨᱟᱹ ᱪᱮᱛᱟᱱ ᱦᱤᱥᱟᱹ ᱥᱮ ᱩᱥᱩᱞ ᱦᱤᱥᱟᱹ ᱰᱟᱹᱰᱩ ᱰᱷᱩᱯ ᱞᱮᱠᱟᱛᱮ ᱵᱷᱩᱴᱟᱹᱜ ᱜᱮ ᱛᱟᱦᱮᱱᱟ᱾ ᱛᱮᱥᱟᱨᱟᱜ ᱫᱚ ᱦᱩᱭᱩᱜ ᱠᱟᱱᱟ, ᱰᱟᱹᱰᱩ ᱰᱷᱤᱯ ᱠᱚᱫᱚ ᱡᱤᱞᱤᱧ ᱟᱨ ᱱᱟᱱᱦᱟ ᱜᱮ ᱦᱩᱭᱩᱜᱼᱟ᱾ ᱟᱨ ᱥᱚᱝᱜᱷᱟ ᱜᱟᱲ ᱥᱩᱡᱷᱤ ᱛᱮ ᱛᱟᱦᱮᱱᱟ᱾ ᱱᱤᱛᱚᱜ ᱫᱚ ᱫᱚᱥᱟᱨ ᱦᱟᱹᱴᱤᱧ ᱵᱚᱱ ᱧᱮᱞᱟ᱾ ᱚᱨᱛᱷᱟᱛ ᱟᱵᱚ ᱫᱚ ᱪᱮᱫ ᱦᱟᱹᱴᱤᱧ ᱵᱚᱱ ᱧᱮᱞᱮᱫ ᱠᱟᱱ ᱛᱟᱦᱮᱱᱟ? ᱩᱱᱩᱢᱟᱱ ᱩᱥᱩᱞ ᱫᱚᱨᱭᱟ ᱠᱟᱛᱟᱜᱟᱲ ᱵᱚᱱ ᱧᱮᱞ ᱞᱮᱫᱟ᱾ ᱱᱤᱛᱚᱜ ᱫᱚᱵᱚᱱ ᱧᱮᱞ ᱮᱫᱟ ᱩᱱᱩᱢᱟᱱ ᱛᱟᱯᱚᱜ ᱫᱚᱨᱭᱟ ᱠᱟᱛᱟᱜᱟᱲ ᱵᱚᱱ ᱧᱮᱞ ᱮᱫᱟ᱾ ᱚᱛ ᱞᱟᱲᱟᱣ ᱠᱟᱠᱷᱟᱱᱟᱜ ᱛᱮ ᱥᱮ ᱫᱚᱨᱭᱟ ᱨᱮᱱᱟᱜ ᱫᱟᱜ ᱵᱟᱹᱲᱛᱤ ᱠᱟᱠᱷᱟᱱᱟᱜ ᱛᱮ ᱯᱟᱥᱱᱟᱣᱟᱱ ᱛᱟᱹᱯᱩᱜ ᱥᱚᱝᱜᱷᱟ ᱩᱱᱩᱢ ᱞᱮᱱᱠᱷᱟᱱ ᱱᱚᱝᱠᱟᱱᱟᱜ ᱥᱚᱝᱜᱷᱟ ᱜᱟᱲ ᱜᱮ ᱵᱩᱥᱟᱹᱲᱚᱜᱼᱟ᱾ ᱪᱟᱹᱨᱤᱛ ᱵᱚᱱ ᱧᱮᱞᱟ᱾ ᱱᱤᱭᱟᱹ ᱨᱮᱱᱟᱜ ᱯᱟᱹᱦᱤᱞ ᱪᱟᱹᱨᱤᱛ ᱫᱚ ᱦᱩᱭᱩᱜ ᱠᱟᱱᱟ, ᱱᱚᱝᱠᱟᱛᱮ ᱚᱛ ᱢᱩᱴᱷᱟᱹᱱ ᱨᱮᱱᱟᱜ ᱫᱷᱟᱲᱥᱟᱲ ᱟᱹᱰᱤ ᱱᱟᱥᱮ ᱜᱮ ᱦᱩᱭᱩᱜ ᱛᱮ ᱟᱹᱰᱤ ᱰᱷᱤᱨᱟᱱ ᱚᱛ ᱦᱤᱥᱟᱹ ᱫᱚᱨᱭᱟ ᱞᱟᱛᱟᱨ ᱨᱮ ᱪᱟᱞᱟᱜᱼᱟ᱾ ᱫᱚᱥᱟᱨᱟᱜ ᱪᱟᱹᱨᱤᱛ ᱫᱚ ᱦᱩᱭᱩᱜ ᱠᱟᱱᱟ, ᱚᱠᱟ ᱚᱠᱟ ᱱᱟᱹᱭ ᱥᱚᱝᱜᱷᱟ ᱪᱚᱣᱲᱟ, ᱚᱥᱟᱨ ᱜᱮ ᱟᱨ ᱵᱮᱜᱟᱹᱦᱤᱨ ᱛᱟᱦᱮᱱᱟ, ᱚᱱᱟ ᱠᱚᱫᱚ ᱠᱷᱟᱹᱲᱤ ᱨᱮ ᱟᱹᱨᱩᱜᱼᱟ᱾ ᱡᱮᱞᱮᱠᱟ ᱟᱭᱟᱨᱞᱮᱱᱰ ᱨᱮᱱᱟᱜ ᱠᱚᱧᱮ ᱦᱤᱥᱟᱹ ᱟᱨ ᱮᱛᱚᱢ ᱥᱩᱭᱰᱮᱱ ᱨᱮ ᱱᱚᱝᱠᱟᱱᱟᱜ ᱥᱚᱝᱜᱷᱟ ᱜᱟᱲ ᱧᱮᱞ ᱧᱟᱢᱚᱜᱼᱟ᱾ ᱛᱟᱦᱞᱮ ᱱᱤᱭᱟᱹ ᱫᱚ ᱯᱟᱹᱦᱤᱞ ᱦᱤᱥᱟᱹ ᱨᱮᱱᱟᱜ ᱫᱚᱥᱟᱨ ᱦᱤᱥᱟᱹ, ᱚᱨᱛᱷᱟᱛ ᱚᱱᱟ ᱫᱚᱵᱚ ᱪᱟᱵᱟ ᱠᱮᱫᱟ᱾ ᱱᱤᱛᱚᱜ ᱫᱚᱵᱚᱱ ᱧᱮᱞ ᱮᱫᱟ ᱫᱚᱥᱟᱨ ᱦᱤᱥᱟᱹ, ᱚᱨᱛᱷᱟᱛ ᱫᱚᱨᱭᱟ ᱠᱟᱛᱷᱟ ᱜᱟᱲ ᱨᱮᱱᱟᱜ ᱫᱚᱥᱟᱨ ᱦᱤᱥᱟᱹ᱾ ᱛᱟᱦᱞᱮ ᱚᱱᱟ ᱫᱚ ᱪᱮᱫ ᱵᱚᱱ ᱢᱮᱱᱫᱟ? ᱫᱚᱥᱟᱨ ᱦᱤᱥᱟᱹ ᱫᱚ ᱚᱠᱟᱴᱟᱜ ᱠᱟᱱᱟ? ᱫᱚᱥᱟᱨ ᱦᱤᱥᱟᱹ ᱫᱚ ᱦᱩᱭᱩᱜ ᱠᱟᱱᱟ ᱩᱴ ᱩᱴᱩ ᱠᱟᱛᱷᱟ ᱜᱟᱲ᱾ ᱛᱟᱦᱞᱮ ᱚᱱᱟ ᱫᱚ ᱪᱮᱫ ᱠᱟᱱᱟ? ᱮᱢᱟᱨᱡᱽᱰ ᱠᱳᱥᱴ ᱞᱟᱭᱤᱱ᱾ ᱛᱟᱦᱞᱮ ᱚᱛ ᱞᱟᱲᱟᱣ ᱠᱟᱠᱷᱟᱱᱟᱜ ᱛᱮ ᱥᱚᱝᱜᱷᱟ ᱦᱤᱥᱟᱹ ᱵᱷᱩᱴᱟᱹᱜ ᱞᱮᱱᱠᱷᱟᱱ ᱥᱮ ᱩᱴ ᱩᱴᱩ ᱨᱟᱠᱟᱵ ᱞᱮᱱᱠᱷᱟᱱ, ᱟᱨᱮᱞ ᱥᱟᱜᱟᱲ ᱯᱟᱥᱱᱟᱣ ᱞᱮᱱᱠᱷᱟᱱ ᱥᱮ ᱫᱚᱨᱭᱟ ᱫᱟᱜ ᱠᱚᱢ ᱞᱮᱱᱠᱷᱟᱱ, ᱫᱚᱨᱭᱟ ᱫᱟᱜ ᱥᱮ ᱫᱚᱨᱭᱟ ᱫᱟᱜ ᱫᱮᱭᱟ ᱫᱚᱨᱭᱟ ᱠᱷᱚᱱ, ᱫᱚᱨᱭᱟ ᱥᱮ ᱥᱚᱝᱜᱷᱟ ᱠᱷᱚᱱ ᱟᱭᱢᱟ ᱪᱮᱛᱟᱱ ᱨᱮ ᱧᱮᱞ ᱧᱟᱢ ᱞᱮᱱᱠᱷᱟᱱ, ᱚᱱᱟᱜᱮ ᱮᱢᱟᱨᱡᱽ ᱠᱳᱥᱴ ᱞᱟᱭᱤᱱ ᱥᱮ ᱩᱴ ᱩᱴᱩ ᱠᱟᱛᱷᱟ ᱜᱟᱲ ᱠᱚ ᱢᱮᱛᱟᱜ ᱠᱟᱱᱟ᱾ ᱡᱮᱞᱮᱠᱟ ᱥᱤᱧᱚᱛ ᱨᱮᱱᱟᱜ ᱥᱟᱢᱟᱝ ᱠᱟᱛᱷᱟ ᱥᱚᱝᱜᱷᱟ ᱠᱨᱤᱥᱱᱟ ᱱᱟᱹᱭ ᱰᱟᱹᱰᱩ ᱰᱷᱤᱯ ᱠᱷᱚᱱ ᱮᱛᱚᱢ ᱠᱚᱱᱱᱟᱠᱩᱢᱟᱨᱤᱠᱟ ᱥᱯᱟᱨ ᱫᱷᱟᱹᱵᱤᱡ ᱱᱚᱝᱠᱟᱱᱟᱜ ᱥᱚᱝᱜᱷᱟ ᱠᱟᱱᱟ᱾ ᱪᱟᱹᱨᱤᱛ ᱵᱚᱱ ᱧᱮᱞᱟ᱾ ᱪᱟᱹᱨᱤᱛ ᱨᱮᱱᱟᱜ ᱯᱟᱹᱦᱤᱞᱟᱜ ᱯᱚᱭᱮᱱᱴ ᱫᱚ ᱦᱩᱭᱩᱜ ᱠᱟᱱᱟ ᱥᱚᱝᱜᱷᱟ ᱴᱮᱸᱵᱮᱡ ᱜᱟᱲ ᱵᱤᱥᱮᱥ ᱠᱟᱭᱛᱮ ᱡᱤᱞᱤᱧ ᱟᱨ ᱥᱚᱡᱷᱮ ᱜᱮ ᱦᱩᱭᱩᱜᱼᱟ᱾ ᱫᱚᱥᱟᱨᱟᱜ ᱫᱚ ᱥᱚᱝᱜᱷᱟ ᱜᱟᱲ ᱨᱟᱹᱯᱩᱫ ᱟᱨ ᱥᱟᱭᱜᱟᱫ ᱜᱮ ᱦᱩᱭᱩᱜᱼᱟ᱾ ᱛᱮᱥᱟᱨᱟᱜ ᱫᱚ ᱦᱩᱭᱩᱜ ᱠᱟᱱᱟ ᱥᱚᱝᱜᱷᱟ ᱴᱮᱸᱵᱮᱡ ᱜᱟᱲ ᱞᱟᱛᱟᱨ ᱩᱥᱩᱞ ᱜᱮ ᱦᱩᱭᱩᱜᱼᱟ᱾ ᱛᱮᱥᱟᱨᱟᱜ ᱦᱟᱹᱴᱤᱧ ᱫᱚ ᱦᱩᱭᱩᱜ ᱠᱟᱱᱟ ᱡᱚᱯᱲᱟᱣ ᱠᱟᱛᱷᱟ ᱜᱟᱲ, ᱠᱚᱢᱯᱟᱣᱩᱱᱰ ᱠᱳᱥᱴ ᱞᱟᱭᱤᱱ᱾ ᱡᱟᱦᱟᱸ ᱥᱚᱝᱜᱷᱟ ᱜᱟᱲ ᱵᱷᱩᱴᱟᱹᱜ ᱟᱨ ᱩᱱᱩᱢᱟᱱ ᱵᱟᱱᱟᱭ ᱜᱮ ᱦᱩᱭ ᱟᱠᱟᱱᱟ᱾ ᱵᱷᱩᱴᱟᱹᱜ ᱦᱚᱸ ᱵᱷᱩᱴᱟᱹᱜ ᱟᱠᱟᱱᱟ, ᱟᱵᱟᱨ ᱩᱱᱩᱢ ᱦᱚᱸ ᱩᱱᱩᱢ ᱟᱠᱟᱱᱟ᱾ ᱱᱚᱝᱠᱟᱱᱟᱜ ᱜᱮ ᱡᱚᱯᱲᱟᱣ ᱠᱟᱛᱟᱜᱟᱲ ᱠᱚ ᱥᱮ ᱠᱚᱢᱯᱟᱣᱩᱱᱰ ᱠᱳᱥᱴᱞᱟᱭᱤᱱ ᱠᱚ ᱢᱮᱛᱟᱜ ᱠᱟᱱᱟ᱾ ᱡᱮᱢᱚᱱ ᱠᱮᱨᱚᱞ ᱨᱮᱱᱟᱜ ᱢᱟᱞᱟᱵᱟᱨ ᱫᱚᱨᱭᱟ ᱠᱟᱛᱟᱜᱟᱲ᱾ ᱯᱩᱱᱟᱜ ᱫᱚ ᱦᱩᱭᱩᱜ ᱠᱟᱱᱟ ᱞᱩᱴᱷᱩ ᱠᱟᱛᱟᱜᱟᱲ᱾ ᱡᱟᱦᱟᱸ ᱥᱚᱝᱜᱷᱟ ᱵᱷᱩᱴᱟᱹᱜ ᱥᱮ ᱫᱷᱟᱹᱥᱩᱲ ᱥᱮ ᱩᱱᱩᱢ ᱚᱠᱟᱴᱟᱜ ᱜᱮ ᱵᱟᱝ ᱦᱩᱭ ᱠᱟᱱᱟ, ᱚᱱᱟᱜᱮ ᱞᱩᱴᱷᱩ ᱠᱟᱛᱟᱜᱟᱲ ᱠᱚ ᱢᱮᱛᱟᱜ ᱠᱟᱱᱟ᱾ ᱢᱟ ᱛᱚᱵᱮ ᱥᱴᱩᱰᱮᱱᱴ ᱠᱚ, ᱱᱤᱛ ᱦᱟᱹᱵᱤᱡ ᱫᱚ ᱱᱤᱱᱟᱹᱜ ᱜᱟᱱ ᱜᱮ᱾ ᱚᱠᱚᱭ ᱠᱚ ᱱᱤᱛ ᱦᱟᱹᱵᱤᱡ ᱪᱮᱱᱮᱞ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱩᱱᱠᱩ ᱠᱚᱫᱚ ᱠᱚ ᱥᱟᱵᱥᱠᱨᱟᱭᱤᱵ ᱢᱟ ᱟᱨ ᱞᱟᱭᱤᱠ ᱢᱟᱵᱚᱱ ᱟᱨ ᱵᱚᱱ ᱥᱮᱭᱟᱨ ᱢᱟ, ᱛᱟᱦᱞᱮ ᱤᱧ ᱦᱚᱸ ᱟᱨ ᱨᱟᱹᱥᱠᱟᱹᱣᱟᱱ ᱛᱮ ᱵᱷᱤᱰᱤᱭᱳᱧ ᱟᱯᱞᱳᱰ ᱛᱟᱵᱚᱱᱟ᱾